ᱥᱮᱱ ᱧᱚᱜ ᱯᱟᱲᱟᱜᱼᱟ? ᱦᱳᱭ, ᱥᱮᱱ ᱧᱚᱜ ᱯᱟᱲᱟᱜᱼᱟ ᱱᱚᱰᱮ᱾ ᱱᱚᱣᱟ ᱫᱚ ᱛᱟᱵᱚᱱ ᱞᱟᱹᱭ ᱧᱚᱜ ᱟᱯᱮ ᱠᱟᱹᱱᱟᱹᱧ, ᱯᱞᱮ ᱵᱚᱴᱚᱱ ᱢᱮᱱᱟᱜᱼᱟ, ᱤᱭᱩᱴᱩᱵᱽ ᱯᱞᱮ ᱵᱚᱴᱚᱱ᱾ ᱥᱟᱱᱟᱢ ᱠᱚ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱵᱚᱞ ᱮᱱᱮᱡ ᱛᱟᱵᱚ ᱛᱮᱦᱮᱧ ᱥᱮᱱ ᱞᱮᱱᱟ ᱛᱟᱦᱮᱱ, ᱟᱨ ᱨᱩᱣᱟᱹᱲ ᱛᱮᱜᱮ ᱱᱟᱦᱟᱜ ᱱᱚᱝᱠᱟ ᱨᱩᱯ ᱢᱚᱦᱚᱨ ᱠᱚᱫᱚ ᱜᱚᱥᱚ ᱢᱚᱥᱚ ᱧᱮᱞᱚᱜ ᱠᱟᱱᱟ᱾ ᱛᱮᱦᱮᱧ ᱫᱚ ᱩᱢ ᱦᱚᱸ ᱵᱟᱝ ᱦᱩᱭ ᱟᱠᱟᱱᱟ᱾ ᱟᱨ ᱥᱮᱛᱟᱜ ᱨᱮ ᱵᱚᱞ ᱮᱱᱮᱡ ᱥᱮᱱ ᱦᱩᱭ ᱞᱮᱱᱟ ᱛᱟᱵᱚ, ᱱᱚᱣᱟ ᱢᱟᱲᱟᱝ ᱨᱮᱭᱟᱜ ᱵᱞᱚᱜ ᱯᱮ ᱧᱮᱞ ᱟᱠᱟᱫᱼᱟ, ᱡᱟᱦᱟᱸ ᱱᱟᱦᱟᱜ ᱣᱟᱠ ᱚᱵᱷᱚᱨ ᱛᱮ ᱦᱮᱨᱟᱣ ᱦᱩᱭᱱᱟ, ᱢᱟᱱᱮ ᱯᱷᱨᱤ ᱜᱳᱞ ᱞᱮ ᱡᱚᱢ ᱠᱮᱜᱼᱟ, ᱵᱟᱞᱮ ᱥᱮᱴᱮᱨ ᱞᱮᱱᱟ ᱴᱷᱤᱠ ᱴᱟᱭᱤᱢ ᱨᱮ᱾ ᱟᱨ ᱜᱚᱰᱟ ᱦᱚᱸ ᱵᱟᱞᱮ ᱥᱮᱴᱮᱨ ᱞᱮᱱᱟ, ᱟᱛᱨᱟ ᱠᱷᱚᱱ ᱜᱮ ᱨᱩᱣᱟᱹᱲ ᱦᱩᱭᱱᱟ᱾ ᱟᱫᱚ ᱟᱬᱜᱟᱛ ᱨᱮ ᱨᱩᱣᱟᱹᱲ ᱮᱱᱟᱞᱮ ᱵᱚᱞ ᱮᱱᱮᱡ ᱠᱷᱚᱱ ᱢᱟ, ᱮᱱᱮᱡ ᱢᱟ ᱵᱟᱞᱮ ᱮᱱᱮᱡ ᱞᱮᱜᱼᱟ᱾ ᱟᱫᱚ ᱨᱟᱭᱨᱚᱝᱯᱩᱨ ᱵᱟᱡᱟᱨ ᱨᱮ ᱱᱤᱛᱚᱜ ᱢᱮᱱᱟᱜ ᱟᱠᱟᱫᱤᱧᱟ᱾ ᱟᱫᱚ ᱢᱤᱫᱴᱟᱜ ᱪᱤᱭᱟᱹᱨ ᱱᱟᱦᱟᱜ ᱤᱧ ᱤᱫᱤ ᱛᱟᱨᱟᱭ ᱞᱟᱹᱜᱤᱫ, ᱠᱟᱹᱴᱤᱡ ᱚᱱᱟ ᱵᱷᱚᱫᱨᱚ ᱫᱷᱟᱨᱟ, ᱚᱱᱟ ᱪᱟᱠᱟ ᱵᱟᱞᱟ ᱵᱷᱮᱨ ᱵᱷᱮᱨ ᱟᱹᱪᱩᱨᱚᱜ ᱫᱚ, ᱚᱱᱟ ᱡᱟᱸᱜᱟ ᱨᱮ, ᱚᱱᱟ ᱪᱤᱭᱟᱹᱨ ᱨᱮ ᱡᱟᱸᱜᱟ ᱨᱮ ᱪᱟᱠᱟ ᱛᱟᱦᱮᱱ ᱫᱚ, ᱚᱱᱟ ᱱᱟᱦᱟᱜ ᱤᱧ ᱠᱤᱨᱤᱧᱮᱜᱼᱟ᱾ ᱡᱟᱦᱟᱸ ᱠᱷᱟᱹᱛᱤᱨ ᱛᱮ ᱟᱵᱚ ᱵᱷᱤᱰᱤᱭᱳ ᱮᱰᱤᱴᱤᱝ ᱡᱚᱦᱚᱜ ᱯᱨᱚᱵᱞᱮᱢᱚᱜ ᱠᱟᱹᱱᱟᱹᱧ᱾ ᱱᱚᱝᱠᱟ ᱥᱩᱠᱷᱟᱹ ᱪᱮᱭᱟᱨ ᱨᱮᱢᱟ ᱵᱟᱹᱧ ᱫᱩᱲᱩᱵ ᱠᱟᱱᱟ, ᱯᱚᱞᱚᱝ ᱠᱚ ᱠᱚᱨᱮᱧ ᱫᱩᱲᱩᱵ ᱧᱚᱜ ᱠᱚᱜ ᱠᱟᱱᱟ᱾ ᱱᱚᱝᱠᱟ ᱮᱰᱤᱴᱤᱝ ᱮᱰᱤᱴᱤᱝ ᱛᱮ ᱱᱚᱣᱟ ᱛᱟᱵᱚᱱ ᱫᱟᱹᱵᱤ ᱦᱟᱹᱥᱩᱧ ᱠᱟᱱᱟ ᱯᱩᱨᱟᱹ᱾ ᱚᱸᱰᱮ ᱯᱨᱮᱥᱚᱨᱚᱜ ᱠᱟᱱᱟ ᱛᱤᱧ, ᱢᱟᱱᱮ ᱥᱟᱨᱟ ᱞᱮᱛᱟᱲ ᱦᱟᱹᱥᱩ ᱛᱟᱦᱮᱸ ᱩᱛᱟᱹᱨ ᱠᱚᱜ ᱠᱟᱱᱟ᱾ ᱟᱫᱚ ᱚᱱᱟ ᱠᱷᱟᱹᱛᱤᱨ ᱱᱚᱣᱟ ᱴᱮᱸᱰᱟᱨ ᱵᱟᱞᱟ ᱪᱮᱭᱟᱨᱤᱧ ᱤᱫᱤᱭᱮᱜᱼᱟ, ᱡᱟᱦᱟᱸ ᱠᱷᱟᱹᱛᱤᱨ ᱚᱱᱟ ᱫᱚ ᱱᱚᱝᱠᱟ ᱧᱚᱜ ᱠᱟᱛᱮᱧ ᱮᱰᱤᱴᱤᱝ ᱢᱟᱱᱮ ᱜᱟᱱᱚᱜ ᱢᱟ, ᱚᱱᱟ ᱠᱷᱟᱹᱛᱤᱨ ᱚᱱᱟ ᱪᱮᱭᱟᱨ ᱱᱟᱦᱟᱜ ᱠᱤᱨᱤᱧ ᱦᱩᱭᱩᱜ ᱠᱟᱱᱟ᱾ ᱟᱨ ᱯᱷᱟᱭᱱᱟᱞᱤ ᱫᱚ ᱵᱟᱝᱟ, ᱥᱮᱢᱤ ᱯᱷᱟᱭᱱᱟᱞᱤ ᱦᱮᱡ ᱩᱛᱟᱹᱨ ᱟᱠᱟᱱᱟᱹᱧ ᱚᱱᱟ ᱫᱚᱠᱟᱱ ᱛᱮ᱾ ᱯᱟᱹᱪᱷᱞᱟᱹ ᱯᱟᱥᱴᱟ ᱵᱮᱠᱜᱨᱟᱣᱩᱱᱰ ᱨᱮᱯᱮ ᱧᱮᱞᱟ, ᱩᱱᱟᱹᱜ ᱜᱟᱱ ᱥᱟᱢᱟᱱ ᱠᱚ ᱢᱮᱱᱟᱜᱼᱟ᱾ ᱛᱚ ᱱᱚᱜᱼᱚᱭ ᱱᱚᱰᱮ ᱱᱟᱦᱟᱜ ᱛᱟᱵᱚᱱ ᱟᱹᱰᱤ ᱜᱟᱱ, ᱦᱳᱭ, ᱟᱹᱰᱤ ᱯᱨᱚᱠᱟᱨ ᱨᱮ ᱪᱮᱭᱟᱨ ᱢᱮᱱᱟᱜ ᱟᱠᱟᱫᱼᱟ᱾ ᱛᱤᱱᱟᱹᱜ ᱰᱤᱡᱟᱭᱤᱱ ᱩᱱᱟᱹᱜ ᱫᱟᱢ᱾ ᱟᱨ ᱱᱚᱜᱼᱚ ᱱᱟ ᱫᱚ 5500 ᱠᱚ ᱫᱟᱢ ᱟᱹᱞᱤᱧ ᱠᱟᱱᱟ᱾ ᱟᱫᱚ ᱫᱚᱨᱫᱟᱢ ᱦᱚᱸ ᱢᱮᱱᱟᱜ ᱟᱠᱟᱫ ᱜᱮᱭᱟ ᱱᱟᱦᱟᱜ ᱠᱚ ᱢᱮᱱᱮᱫᱼᱟ᱾ ᱟᱫᱚ ᱢᱤᱫᱴᱟᱝ ᱚᱱᱮ ᱥᱟᱯᱷᱟ ᱵᱟᱲᱟᱭᱮᱫᱼᱟᱭ, ᱚᱱᱮ ᱚᱱᱟ ᱱᱟᱦᱟᱜ ᱴᱟᱨᱜᱮᱴ ᱟᱠᱟᱱᱟ᱾ ᱟᱫᱚ ᱦᱟᱯᱮ ᱚᱱᱟ ᱦᱚᱸᱞᱤᱧ ᱠᱩᱥᱤᱭᱟᱜ ᱠᱟᱱᱟ ᱪᱮ ᱵᱟᱝᱜᱮ, ᱞᱟᱹᱭ ᱟᱯᱮᱭᱟ ᱱᱟᱦᱟᱜ ᱤᱧ᱾ ᱱᱚᱜᱼᱚᱭ ᱱᱚᱣᱟ ᱞᱤᱧ ᱵᱟᱪᱷᱟᱣ ᱟᱠᱟᱫ ᱛᱟᱵᱚ᱾ ᱟᱫᱚ ᱱᱚᱣᱟ ᱠᱟᱹᱴᱤᱡ ᱴᱨᱮᱱᱤᱝ ᱧᱚᱜ ᱦᱩᱭᱩᱜ ᱠᱟᱱᱟ᱾ ଏଟା ଧରିକି କେମିତି ଉପର କେମିତି ଉଠିବ? ଉପର, ଓହ୍ଲା, ଟିକେ ଉଠ, ଟିକେ ଉଠିଲ, ଟିକେ ତୁମର ଟିକେ ହାଲକା ଉଠିଯିବ। ଆଚ୍ଛା, ଆଚ୍ଛା। ହଁ, ବାସ୍, ବସ। ବସଲ, ଯେତେ ଚାହିଁଲେ ନା ତଳକୁ ତାପରେ ଆହୁରି ଧରିକି ଉଠିଯିବ ନା? ଆଚ୍ଛା। ଦୌଡ଼ାଦୌଡ଼ି କରିବ ନାକି? ନା, କିଛି ନାହିଁ। ᱟᱨ ᱱᱚᱜᱼᱚᱭ ᱱᱚᱝᱠᱟ ᱛᱟᱵᱚ, ᱱᱚᱝᱠᱟ ᱧᱚᱜ ᱛᱮᱧ ᱮᱰᱤᱴᱤᱝᱟ, ᱱᱚᱝᱠᱟ ᱞᱟᱭᱚᱯ ᱞᱟᱭᱚᱯ ᱧᱚᱜᱚᱜᱼᱟ ᱯᱟᱪᱷᱮ᱾ ᱦᱚᱸ᱾ ᱟᱪᱪᱷᱟ, ᱢᱟ ᱵᱮᱴᱟ, ᱟᱢ ᱠᱩᱥᱤᱭᱟᱜ ᱠᱟᱱᱟ ᱪᱮ ᱵᱟᱝ ᱠᱮᱢᱮᱨᱟᱢᱮᱱ? ᱯᱩᱨᱟᱹ ᱠᱚᱥᱮ, ᱯᱷᱟᱭᱱᱟᱞᱤ ᱠᱩᱥᱤ᱾ ᱠᱚᱥᱮ ᱡᱮ ᱠᱩᱥᱤ? ᱠᱩᱥᱤ᱾ ᱮᱴᱟᱜ ᱨᱮᱢ ᱧᱮᱞ ᱦᱚᱪᱚᱧ ᱠᱟᱱᱟ ᱥᱮ ᱚᱸᱰᱮ ᱧᱮᱞ ᱧᱟᱢᱤᱧ ᱠᱟᱱᱟ ᱛᱚ᱾ ᱯᱩᱨᱟᱹ᱾ ᱟᱫᱚ ᱱᱚᱝᱠᱟᱜ ᱠᱟᱱᱟ ᱛᱟᱵᱚᱱ, ᱠᱮᱢᱮᱨᱟᱢᱮᱱ ᱥᱩᱨ ᱧᱚᱜᱚᱜ ᱢᱮ᱾ ᱢᱟᱱᱮ ᱡᱟᱦᱟᱸ ᱪᱮᱦᱨᱟ ᱧᱮᱞᱚᱜᱼᱟ, ᱠᱩᱥᱤ ᱩᱛᱟᱹᱨᱟ, ᱚᱱᱟ ᱫᱟᱢ ᱦᱚᱸ ᱰᱷᱮᱨ ᱜᱮᱭᱟ᱾ ᱟᱨ ᱟᱵᱚ ᱢᱟ ᱟᱹᱰᱤ ᱢᱟᱨᱟᱝ ᱠᱤᱥᱟᱹᱬ ᱢᱟ ᱵᱟᱝ ᱠᱟᱱᱟ, ᱟᱹᱰᱤ ᱞᱳ ᱵᱟᱡᱮᱴ ᱠᱤᱥᱟᱹᱬ ᱠᱟᱱᱟ ᱵᱚᱱ, ᱨᱮᱸᱜᱮᱡ ᱠᱤᱥᱟᱹᱬ᱾ ᱮᱱᱠᱷᱟᱱ ᱚᱱᱟ ᱠᱷᱟᱹᱛᱤᱨ ᱠᱟᱹᱴᱤᱡ ᱤᱱᱟᱹᱜ ᱦᱟᱭ ᱯᱷᱟᱭᱟᱜ ᱫᱚ ᱵᱟᱵᱚ ᱤᱫᱤᱭᱟ, ᱟᱹᱰᱤ ᱫᱟᱢᱟᱜ ᱫᱚ ᱠᱟᱹᱴᱤᱡ ᱞᱤᱢᱤᱴ ᱫᱷᱟᱨᱟ ᱫᱟᱢ ᱛᱟᱦᱮᱱᱟ᱾ ᱡᱟᱹᱥᱛᱤ ᱟᱞᱚᱧ ᱦᱚᱞᱚ ᱦᱚᱪᱚᱜ ᱢᱟ᱾ ᱱᱚᱣᱟ ᱫᱚ ᱛᱟᱵᱚᱱ ᱱᱚᱜᱼᱚᱭ ᱱᱚᱝᱠᱟ ᱦᱮᱱᱟᱜ, ᱦᱟᱯᱮ ᱢᱳᱵᱟᱭᱤᱞ ᱤᱧ ᱚᱰᱚᱠ ᱧᱚᱜ ᱞᱮᱜᱮ᱾ ᱵᱟᱥ, ᱚᱱᱟ ᱰᱮᱢᱳᱧ ᱫᱮᱠᱷᱟᱣ ᱩᱛᱟᱹᱨ, ᱱᱤᱝᱠᱟᱹ ᱠᱟᱛᱮ ᱱᱟᱦᱟᱜ ᱮᱰᱤᱴᱤᱝ ᱦᱩᱭᱩᱜᱼᱟ, ᱱᱤᱝᱠᱟᱹ, ᱮᱭ ᱥᱮ᱾ ᱦᱮᱸ, ᱱᱤᱝᱠᱟᱹ ᱛᱟᱵᱚᱱ ᱮᱰᱤᱴᱤᱝᱟ᱾ ᱟᱨ ᱦᱟᱱᱟ ᱫᱚ ᱱᱚᱝᱠᱟ ᱠᱟᱛᱮᱧ ᱮᱰᱤᱴᱤᱝᱟ ᱪᱮ, ᱮᱱᱠᱷᱟᱱ ᱱᱚᱰᱮ ᱫᱚᱧ ᱠᱩᱵᱫᱷᱩ ᱩᱛᱟᱹᱨᱚᱜ ᱠᱟᱱᱟ᱾ ᱟᱹᱰᱤ ᱦᱟᱲᱟᱢ, ᱦᱟᱲᱟᱢ ᱢᱟ ᱵᱟᱝ, ᱟᱹᱰᱤ ᱠᱚᱢ ᱵᱚᱭᱮᱥ ᱨᱮ ᱠᱩᱵᱫᱷᱩᱧ ᱧᱮᱞᱚᱜ ᱠᱟᱱ ᱦᱟᱸᱜ ᱯᱮ ᱢᱮᱱᱟ, "ᱦᱟᱭ, ᱥᱤᱝᱜᱩ ᱢᱟᱨᱰᱤ ᱫᱮᱠᱷᱚ ᱠᱩᱵᱫᱷᱩ ᱦᱚᱭ ᱜᱚᱞᱟ" ᱯᱮ ᱢᱮᱱᱟ᱾ ᱚᱱᱟ ᱠᱷᱟᱹᱛᱤᱨ ᱱᱚᱣᱟ ᱛᱮᱵᱚᱱ ᱵᱮᱵᱚᱥᱛᱷᱟᱭᱟ ᱡᱟᱦᱟᱸ ᱜᱮ᱾ 3000 ᱜᱟᱱ ᱦᱟᱸᱜ ᱯᱟᱞᱮ ᱯᱟᱲᱟᱣ ᱜᱚᱫᱚᱜᱼᱟ ᱱᱚᱣᱟ᱾ 3000 ᱠᱷᱚᱱ ᱫᱚ ᱰᱷᱮᱨ ᱜᱮ ᱯᱟᱞᱮ᱾ ᱛᱚ ᱞᱟᱹᱭ ᱟᱯᱮ ᱱᱟᱦᱟᱜ ᱛᱤᱱᱟᱹᱜ ᱛᱮᱞᱤᱧ ᱠᱤᱨᱤᱧᱮᱜᱼᱟ᱾ ᱡᱟᱦᱟᱸ ᱛᱟᱵᱚᱱ ᱪᱟᱠᱟ ᱵᱟᱞᱟ ᱪᱮᱭᱟᱨ ᱯᱮ ᱧᱮᱞᱮᱫᱼᱟ ᱛᱟᱦᱮᱱ, ᱚᱱᱟ ᱫᱚ ᱵᱟᱹᱧ ᱠᱤᱨᱤᱧ ᱞᱮᱜᱼᱟ, ᱫᱟᱢ ᱰᱷᱮᱨ ᱠᱤᱫᱤᱧᱟ᱾ ᱟᱨ ᱯᱷᱟᱭᱱᱮᱞ ᱫᱟᱢ ᱫᱚ ᱛᱟᱦᱮᱸ ᱞᱮᱱᱟ ᱛᱟᱭ 4500, ᱡᱟᱦᱟᱸ ᱛᱟᱦᱮᱸᱧ ᱧᱮᱞ ᱦᱚᱪᱚᱭᱮᱫ ᱯᱮᱭᱟ ᱚᱱᱟᱜᱮ᱾ ᱟᱫᱚ ᱤᱧ ᱴᱟᱨᱜᱮᱴ ᱞᱮᱫᱼᱟ ᱤᱱᱟᱹ 3500 ᱵᱷᱤᱛᱟᱹᱨ ᱛᱮ ᱠᱷᱟᱱ ᱫᱚ ᱦᱩᱱᱟᱹᱝ ᱟᱹᱜᱩ ᱦᱩᱭ ᱠᱚᱜᱼᱟ᱾ ᱟᱫᱚ ᱱᱚᱝᱠᱟᱧ ᱴᱷᱟᱹᱣᱠᱟᱹ ᱠᱮᱜᱼᱟ, ᱡᱟᱦᱟᱸ ᱛᱤᱥ ᱱᱟᱜ ᱟᱞᱟᱜᱽ ᱛᱮ ᱨᱩᱢ ᱵᱮᱱᱟᱣ ᱦᱩᱭᱩᱜᱼᱟ, ᱚᱱᱟ ᱥᱴᱩᱰᱤᱭᱳ ᱨᱮᱱᱟᱜ, ᱩᱱ ᱡᱚᱦᱚᱜ ᱚᱱᱟ ᱫᱚᱧ ᱠᱤᱨᱤᱧᱟ᱾ ᱟᱨ ᱯᱮ ᱯᱩᱱ ᱵᱚᱸᱜᱟ ᱛᱮᱫᱚ ᱵᱟᱹᱧ ᱠᱩᱵᱫᱷᱩ ᱩᱛᱟᱹᱨ ᱜᱚᱫᱚᱜᱼᱟ ᱱᱟᱦᱟᱜ ᱯᱟᱞᱮ, ᱡᱟᱦᱟᱸ ᱜᱮ ᱜᱤᱛᱤᱡ ᱠᱟᱛᱮ ᱨᱮᱦᱚᱸ ᱮᱰᱤᱴᱤᱝ ᱦᱟᱛᱟᱲ ᱦᱩᱭᱩᱜᱼᱟ᱾ ᱦᱟᱹᱥᱩ ᱢᱟ ᱦᱟᱹᱥᱩ ᱩᱛᱟᱹᱨᱤᱧ ᱠᱟᱱ ᱜᱮᱭᱟ᱾ ᱟᱨ ᱱᱚᱛᱮ ᱛᱟᱵᱚᱱ ᱫᱟᱨᱟᱭ ᱠᱟᱱᱟ ᱪᱮ ᱥᱤᱨᱯᱟᱹ ᱥᱳᱲᱮ ᱡᱚᱢ ᱠᱚ, ᱚᱱᱟ ᱥᱯᱳᱨᱴ ᱯᱨᱳᱜᱨᱟᱢ ᱠᱚ, ᱠᱷᱟᱱ ᱚᱱᱟ ᱠᱚ ᱠᱷᱚᱨᱪᱚ ᱠᱚᱧ ᱩᱭᱦᱟᱹᱨ ᱵᱟᱲᱟ ᱠᱮᱫ ᱠᱷᱟᱱ ᱢᱚᱱᱮ ᱛᱤᱧ ᱨᱟᱹᱯᱩᱫ ᱨᱩᱣᱟᱹᱲ ᱮᱱᱟ᱾ ᱡᱟᱦᱟᱸ ᱜᱤᱧ ᱢᱮᱱᱮᱫᱼᱟ, ᱟᱨ ᱠᱤᱪᱷᱩ ᱫᱤᱱ ᱛᱟᱺᱜᱤ ᱦᱩᱭᱩᱜᱼᱟ, ᱛᱚ ᱚᱱᱟ ᱠᱷᱟᱹᱛᱤᱨ ᱵᱟᱹᱧ ᱟᱹᱜᱩ ᱞᱮᱜᱼᱟ᱾ ᱟᱨ ᱛᱮᱦᱮᱧ ᱫᱚ ᱦᱩᱭᱩᱜ ᱠᱟᱱᱟ ᱛᱟᱵᱚᱱ 2/8, 28 ᱛᱟᱹᱨᱤᱠᱷ᱾ ᱟᱨ ᱛᱮᱦᱮᱧ ᱫᱚ ᱱᱟᱦᱟᱜ ᱞᱮ ᱥᱮᱱᱚᱜ ᱠᱟᱱᱟ ᱥᱟᱞᱟᱯᱚᱥᱤ ᱯᱷᱩᱴᱵᱚᱞ ᱴᱩᱨᱱᱟᱢᱮᱱᱴ, ᱡᱟᱦᱟᱸ ᱫᱚ 2/6 26 ᱛᱟᱹᱨᱤᱠᱷ ᱞᱮ ᱮᱱᱮᱡ ᱦᱚᱴᱚ ᱞᱮᱜᱼᱟ᱾ ᱥᱮᱢᱤ ᱯᱷᱟᱭᱱᱮᱞ ᱞᱮ ᱨᱟᱠᱟᱵ ᱟᱠᱟᱱᱟ, ᱚᱸᱰᱮ ᱜᱮᱞᱮ ᱥᱮᱱᱚᱜ ᱠᱟᱱᱟ, ᱮᱴᱟᱜ ᱨᱮᱫᱚ ᱵᱟᱝ ᱜᱮ᱾ ᱟᱨ ᱱᱤᱛᱚᱜ ᱛᱟᱵᱚ ᱯᱷᱚᱴ ᱯᱷᱚᱴ ᱛᱤᱧ ᱥᱮᱱᱚᱜᱼᱟ ᱨᱟᱭᱨᱚᱝᱯᱩᱨ᱾ ᱚᱸᱰᱮ ᱱᱟᱦᱟᱜ ᱛᱮᱦᱮᱧ ᱫᱚ ᱳᱭ ᱫᱮᱡᱚᱜ ᱟᱹᱧ, ᱛᱮᱦᱮᱧ ᱚᱲᱟᱜ ᱫᱷᱟᱹᱵᱤᱡ ᱤᱫᱤ ᱫᱚ ᱱᱟᱦᱟᱜ ᱵᱟᱠᱚ ᱦᱤᱡᱩᱜ ᱠᱟᱱᱟ᱾ ᱟᱨ ᱥᱮᱛᱟᱜ ᱵᱮᱲᱟ ᱨᱮ ᱵᱷᱤᱰᱤᱭᱳᱧ ᱵᱮᱱᱟᱣᱟ ᱢᱟᱱᱮ ᱢᱟ ᱵᱩᱰᱷᱤ ᱟᱭᱳᱣᱟᱜ ᱠᱟᱹᱢᱤ ᱢᱟ ᱛᱟᱵᱚ ᱩᱛᱩ ᱪᱚᱸᱫᱟ ᱜᱮ᱾ ᱠᱟᱹᱨᱟᱹᱦᱤ ᱨᱮ ᱮᱴᱟᱜᱟᱜ ᱫᱚᱨᱢᱟ ᱵᱟᱠᱚ ᱤᱭᱟᱹ ᱵᱟᱠᱚ ᱯᱳᱥᱴᱤᱝ᱾ ᱪᱮᱫ? ᱵᱟᱢ ᱯᱳᱥᱴᱤᱝᱚᱜ ᱠᱟᱱᱟ ᱮᱴᱟᱜᱟᱜ ᱨᱮ᱾ ᱮᱴᱟᱜᱟᱜ ᱨᱮ᱾ ᱦᱳᱭ, ᱟᱫᱚ ᱱᱤᱭᱟᱹ ᱜᱮ, ᱟᱫᱚ ᱵᱚᱭᱚᱥ ᱧᱮᱞ ᱠᱟᱛᱮ ᱱᱚᱣᱟ ᱰᱤᱭᱩᱴᱤ ᱠᱚ ᱮᱢ ᱟᱠᱟᱫ ᱢᱮ᱾ ᱟᱨ ᱡᱟᱹᱥᱛᱤ ᱦᱟᱢᱟᱞᱟᱜ ᱢᱟ ᱵᱟᱢ ᱫᱟᱲᱮᱭᱟᱜᱼᱟ ᱪᱮ? ᱛᱮᱦᱮᱧ ᱫᱚ ᱠᱟᱹᱨᱟᱹᱦᱤ ᱨᱮ ᱪᱚᱸᱫᱟ ᱟᱠᱟᱫ ᱛᱟᱵᱚ᱾ ᱵᱟᱠᱚ ᱵᱚᱫᱚᱞ ᱠᱚᱵᱤ ᱟᱲᱟᱜ, ᱯᱚᱴᱚᱢ ᱠᱚᱵᱤ ᱠᱟᱱᱟ, ᱵᱮᱸᱜᱟᱲ ᱠᱚ᱾ ᱟᱨ ᱤᱱᱟᱹᱜ ᱥᱮᱛᱟᱜ ᱨᱮᱢᱟ ᱛᱟᱵᱚ ᱫᱟᱠᱟ ᱠᱚᱢᱟ ᱵᱟᱭ ᱡᱚᱢ ᱥᱟᱱᱟ ᱠᱟᱱᱟ᱾ ᱟᱫᱚ ᱵᱟᱹᱦᱩ ᱵᱷᱤᱛᱟᱹᱨ ᱥᱮᱫ ᱨᱮ ᱯᱤᱴᱷᱟᱹᱭ ᱵᱮᱱᱟᱣ ᱠᱟᱱᱟ, ᱩᱱᱤᱧ ᱥᱮᱱ ᱧᱟᱢ ᱧᱚᱜ ᱞᱮᱜᱮ᱾ ᱛᱮᱦᱮᱧ ᱫᱚ ᱛᱟᱵᱚ ᱱᱚᱜᱼᱚᱭ ᱱᱚᱣᱟ ᱡᱚᱢᱮ ᱵᱮᱱᱟᱣᱟᱹᱧ ᱠᱟᱱᱟ, ᱤᱧ ᱥᱩᱢᱩᱝ ᱫᱚ ᱵᱟᱝᱟ, ᱡᱚᱛᱚ ᱦᱚᱲ ᱞᱟᱹᱜᱤᱫ ᱜᱮ᱾ ᱫᱮᱥᱤ ᱪᱷᱚᱨ ᱯᱤᱴᱷᱟᱹ᱾ ᱦᱚᱞᱚᱝ ᱛᱟᱞᱮ ᱥᱟᱨᱮᱡ ᱧᱚᱜ ᱠᱟᱱ ᱫᱚ ᱯᱟᱨᱟᱵᱽ ᱨᱮᱭᱟᱜ ᱚᱡᱮ᱾ ᱟᱨ ᱱᱚᱜᱼᱚᱭ ᱱᱚᱣᱟ ᱫᱚ ᱛᱟᱵᱚᱱ ᱠᱚᱢᱯᱞᱤᱴ ᱩᱛᱟᱹᱨ ᱟᱠᱟᱱᱟ᱾ ᱟᱨ ᱱᱚᱜᱼᱚᱭ ᱤᱧᱟᱹᱜ ᱡᱩᱲᱩ ᱫᱚ ᱞᱮᱠᱷᱟ ᱧᱚᱜ ᱞᱮᱜᱤᱧ, ᱮᱠ, ᱢᱟᱛᱨᱚ ᱫᱩᱭ᱾ ᱟᱨ ᱚᱰᱚᱠ ᱮᱱᱟᱹᱧ ᱛᱟᱵᱚᱱ, ᱱᱚᱜᱼᱚᱭ ᱵᱮᱜᱽ ᱠᱚ ᱜᱚᱜ ᱠᱮᱜ ᱟᱹᱧ, ᱱᱚᱰᱮ ᱡᱚᱛᱟᱧ ᱥᱟᱢᱵᱟᱣ ᱠᱟᱜᱼᱟ ᱟᱨ ᱮᱢᱟᱱ ᱛᱮᱢᱟᱱ᱾ ᱟᱨ ᱥᱩᱞᱩᱡ ᱠᱚ ᱡᱚᱨᱚᱜ ᱠᱟᱱ ᱜᱮᱭᱟ ᱛᱟᱵᱚᱱ, ᱱᱟᱥᱮ ᱦᱟᱨᱰ ᱧᱚᱜ ᱵᱩᱡᱷᱟᱹᱜ ᱠᱟᱱᱟ ᱨᱟᱵᱟᱝ᱾ ᱟᱨ ᱫᱤᱱ ᱫᱚ ᱜᱟᱹᱞᱛᱤ ᱵᱟᱹᱧ ᱠᱟᱹᱢᱤᱭᱟ, ᱦᱚᱞᱟ ᱡᱟᱦᱟᱸ ᱞᱮᱴ ᱦᱩᱭ ᱠᱟᱱᱟ, ᱟᱫᱚ ᱛᱮᱦᱮᱧ ᱫᱚ ᱚᱱᱟ ᱠᱷᱟᱹᱛᱤᱨ ᱞᱚᱜᱚᱱ ᱫᱷᱟᱨᱟᱧ ᱥᱮᱱᱚᱜ ᱠᱟᱱᱟ, ᱩᱱᱠᱩ ᱠᱚ ᱥᱮᱴᱮᱨ ᱦᱩᱭᱩᱜ ᱞᱟᱹᱜᱤᱫ ᱨᱟᱭᱨᱚᱝᱯᱩᱨ᱾ ᱟᱨ ᱱᱚᱣᱟ ᱜᱮ ᱛᱟᱵᱚᱱ ᱤᱧᱟᱹᱜ ᱢᱟ ᱰᱤᱭᱩᱴᱤ᱾ ᱦᱚᱞᱟᱱᱟᱜ ᱵᱷᱤᱰᱤᱭᱳ ᱨᱮ ᱠᱚᱢᱮᱱᱴᱥ ᱟᱠᱟᱫ ᱞᱮᱠᱟᱭ ᱢᱤᱫᱴᱟᱝ ᱛᱟᱵᱚ ᱚᱠᱚᱭ ᱪᱚ, ᱡᱮ ᱟᱢ ᱫᱚ ᱤᱱᱟᱹᱛᱮᱢ ᱠᱟᱢᱟᱣᱮᱫᱼᱟ, ᱤᱱᱟᱹᱛᱮᱢ ᱟᱹᱥᱩᱞᱚᱜ ᱠᱟᱱᱟ, ᱢᱟᱱᱮ ᱫᱚ ᱚᱱᱟᱜᱮ ᱜᱚᱵᱷᱢᱮᱱᱴ ᱡᱚᱵ ᱞᱮᱠᱟ ᱵᱷᱟᱹᱵᱤ ᱢᱮ, ᱴᱟᱭᱤᱢ ᱢᱮᱱᱴᱮᱱ ᱪᱮᱫᱚᱜ ᱢᱮ᱾ ᱟᱫᱚ ᱚᱱᱟᱜᱮ ᱢᱮᱱᱴᱮᱱᱮᱱᱥ ᱦᱩᱭᱩᱜ ᱠᱟᱱᱟ᱾ ᱨᱟᱵᱟᱝ ᱡᱟᱞᱟ ᱛᱮᱜᱮ ᱩᱭᱩ ᱠᱚ ᱵᱟᱞᱮ ᱫᱚᱦᱚ ᱟᱠᱟᱫᱼᱟ, ᱵᱟᱹᱦᱩ ᱦᱚᱸ ᱵᱟᱭ ᱫᱚᱦᱚ ᱟᱠᱟᱫᱼᱟ᱾ ᱟᱨ ᱨᱟᱱ ᱠᱚ ᱴᱷᱤᱠ ᱴᱟᱭᱤᱢ ᱨᱮ ᱡᱚᱢ ᱢᱮ, ᱦᱳᱭ᱾ ᱦᱳᱭ᱾ ᱟᱨ ᱪᱮᱫ ᱠᱚ ᱡᱚᱢ ᱥᱟᱱᱟ ᱢᱮᱭᱟ ᱱᱟᱦᱟᱜ, ᱢᱮᱥᱮᱡᱟᱹᱧ ᱢᱮ, ᱟᱹᱜᱩ ᱛᱟᱨᱟ ᱟᱢᱟᱹᱧ, ᱦᱳᱭ᱾ ᱦᱮᱸ᱾ ᱛᱟᱦᱮᱱ ᱢᱮ ᱮᱠᱞᱟ ᱜᱮ, ᱟᱞᱚᱢ ᱟᱹᱲᱤᱥᱚᱜᱼᱟ᱾ ᱪᱮ ᱟᱹᱲᱤᱥᱚᱜ ᱠᱟᱱᱟ? ᱵᱟᱝ᱾ ᱡᱚᱴᱟᱣ ᱠᱚᱞᱟᱝ ᱟᱹᱜᱩ ᱟᱢᱟ ᱵᱟᱠᱷᱟᱱ᱾ ᱪᱮ ᱵᱩᱰᱷᱤ ᱟᱭᱳ ᱢᱮᱱᱟᱭ ᱜᱮ ᱫᱚ ᱵᱟᱢ ᱮᱠᱞᱟᱜ ᱠᱟᱱᱟ ᱪᱮ? ᱵᱟᱝ, ᱤᱱᱟᱹ ᱫᱚ ᱥᱟᱸᱜᱮ ᱫᱷᱟᱨᱟ ᱞᱮ ᱛᱟᱦᱮᱸ ᱠᱚᱜᱼᱟ᱾ ᱪᱮ ᱡᱚᱴᱟᱣ ᱟᱹᱜᱩ ᱠᱷᱟᱱ? ᱪᱮᱫ ᱞᱮ ᱵᱩᱥᱟᱹᱜ ᱪᱩᱨᱩ ᱪᱩᱨᱩ? ᱤᱧ ᱵᱟ ᱫᱚ ᱵᱟᱹᱱᱩᱭᱟ? ᱦᱮᱸ, ᱩᱱ ᱫᱚ ᱵᱷᱟᱸᱰᱟᱱ ᱱᱚᱰᱮ ᱢᱩᱥᱠᱩ ᱫᱚ᱾ ᱚ, ᱚᱱᱟ ᱠᱟᱛᱷᱟ ᱵᱟᱨᱛᱟ? ᱦᱳᱭ, ᱛᱤᱥ ᱠᱚ ᱵᱷᱟᱸᱰᱟᱱᱚᱜᱼᱟ ᱪᱮ ᱵᱚ ᱵᱟᱝᱟ, ᱵᱟᱠᱷᱟᱱ ᱫᱚ ᱩᱱᱠᱩ ᱫᱚ ᱵᱩᱥᱛᱤ ᱨᱮᱫᱚ ᱵᱟᱵᱚ ᱥᱩᱨ ᱠᱚᱣᱟ ᱱᱚᱰᱮ ᱫᱚ᱾ ᱚ, ᱚᱱᱠᱟ ᱠᱟᱛᱷᱟ, ᱟᱹᱲᱤᱥ ᱜᱚᱫ ᱟᱠᱟᱱᱟ ᱵᱚ ᱛᱟᱺᱜᱤ ᱛᱮ᱾ ᱟᱹᱲᱤᱥ ᱜᱚᱫ ᱟᱠᱟᱱᱟ ᱵᱚ᱾ ᱟᱪᱪᱷᱟ, ᱴᱷᱤᱠ ᱜᱮᱭᱟ᱾ ᱚᱱᱟ ᱨᱟᱹᱜᱤ ᱟᱹᱲᱤᱥ ᱛᱮ ᱯᱟᱹᱞᱩ ᱠᱟᱠᱟ ᱥᱟᱜ ᱠᱤᱱ ᱪᱟᱞᱟᱣ ᱟᱠᱟᱱᱟ᱾ ᱟᱪᱪᱷᱟ, ᱴᱷᱤᱠ, ᱛᱚᱵᱮ ᱤᱧ ᱫᱚ ᱵᱚᱞ ᱮᱱᱮᱡ ᱥᱮᱱᱚᱜ ᱠᱟᱱᱟ, ᱦᱳᱭ᱾ ᱦᱮᱸ᱾ ᱟᱹᱰᱤ ᱜᱟᱱ ᱦᱚᱲ ᱧᱮᱧᱮᱞᱤᱭᱟᱹ ᱠᱚ ᱚᱱᱟ ᱠᱩᱠᱞᱤ ᱯᱮ ᱫᱚᱦᱚ ᱵᱟᱲᱟᱭᱮᱫ ᱜᱮᱭᱟ, ᱪᱮᱫ ᱠᱷᱟᱹᱛᱤᱨ ᱵᱟᱹᱦᱩ ᱵᱟᱭ ᱥᱤᱸᱫᱩᱨᱚᱜ ᱠᱟᱱᱟ᱾ ᱟᱹᱞᱤᱧ ᱵᱷᱤᱰᱤᱭᱳ ᱵᱮᱱᱟᱣ ᱢᱟ 2 ᱵᱚᱨᱥᱚ ᱯᱩᱨᱟᱹᱣ ᱮᱱᱟ, ᱛᱚ 2 ᱵᱚᱨᱥᱚ ᱡᱟᱠᱮ ᱱᱟᱦᱟᱜ ᱵᱟᱯᱮ ᱧᱮᱞ ᱟᱠᱟᱫᱮᱭᱟ ᱥᱤᱸᱫᱩᱨ ᱜᱮ, ᱢᱚᱞᱚᱝ ᱦᱚᱨᱟᱥ ᱨᱮ ᱥᱤᱸᱫᱩᱨ᱾ ᱟᱨ ᱚᱱᱟ ᱢᱟᱲᱟᱝ ᱠᱷᱚᱱ ᱵᱟᱭ ᱥᱤᱸᱫᱩᱨᱚᱜ ᱠᱟᱱᱟ᱾ ᱟᱹᱞᱤᱧ ᱤᱛᱩᱫ ᱥᱤᱸᱫᱩᱨ ᱠᱟᱛᱮᱱ ᱠᱤᱪᱷᱩ ᱫᱤᱱ ᱜᱮ ᱥᱤᱸᱫᱩᱨ ᱵᱟᱲᱟ ᱞᱮᱱᱟᱭ, ᱛᱚ ᱟᱞᱮ ᱜᱩᱥᱴᱤ ᱨᱮ ᱱᱟᱦᱟᱜ ᱵᱚᱸᱜᱟ ᱟᱠᱟᱱᱟ ᱠᱚ, ᱟᱠᱟᱱᱟ ᱠᱚ ᱫᱚ ᱵᱟᱝᱟ, ᱢᱤᱫᱴᱟᱝ ᱚᱲᱟᱜ ᱨᱮᱜᱮ ᱱᱟᱦᱟᱜ᱾ ᱛᱚ ᱩᱱᱠᱩ ᱜᱮ ᱱᱟᱦᱟᱜ ᱵᱟᱠᱚ ᱵᱷᱟᱸᱰᱟᱱ ᱟᱠᱟᱱ ᱠᱷᱟᱹᱛᱤᱨ ᱥᱤᱸᱫᱩᱨ ᱠᱚ ᱵᱟᱞᱮ ᱞᱟᱜᱟᱣᱮᱫᱼᱟ᱾ ᱚᱱᱟ ᱫᱚ ᱡᱚᱛᱚ ᱜᱩᱥᱴᱤ ᱨᱮᱜᱮ ᱚᱱᱠᱟ ᱢᱮᱱᱟᱜᱼᱟ᱾ ᱛᱚ ᱛᱟᱵᱚᱱ ᱱᱚᱜᱼᱚᱭ 3 ᱵᱚᱨᱥᱚ ᱯᱩᱨᱟᱹᱣ ᱮᱱᱟ, ᱛᱚ ᱱᱤᱛ ᱫᱷᱟᱹᱵᱤᱡ ᱛᱮ ᱟᱹᱣᱨᱤ ᱠᱚ ᱵᱷᱟᱸᱰᱟᱱᱚᱜ ᱜᱮᱭᱟ᱾ ᱮᱱᱠᱷᱟᱱ ᱫᱚ ᱟᱠᱚ ᱦᱚᱸ ᱩᱭᱦᱟᱹᱨ ᱫᱚᱨᱠᱟᱨ ᱪᱮ, ᱡᱮ ᱟᱞᱮ ᱠᱷᱟᱹᱛᱤᱨ ᱦᱚᱲ ᱠᱚ ᱚᱥᱩᱵᱤᱫᱷᱟᱜ ᱠᱟᱱᱟ᱾ ᱟᱫᱚ ᱟᱞᱮ ᱟᱹᱰᱤ ᱡᱮᱠᱷᱟ ᱞᱮ ᱢᱮᱱ ᱟᱠᱟᱫ ᱠᱚᱜᱮᱭᱟ, ᱜᱚᱲᱚ ᱥᱚᱯᱚᱦᱚᱫ ᱠᱚᱞᱮ ᱮᱢᱟ ᱯᱮᱭᱟ ᱟᱨ ᱵᱷᱟᱸᱰᱟᱱ ᱵᱚᱱ ᱪᱷᱤᱸᱰᱟᱹᱣ ᱠᱟᱜᱼᱟ᱾ ᱛᱚ ᱮᱱ ᱨᱮᱦᱚᱸ ᱟᱠᱚ ᱱᱟᱦᱟᱜ ᱵᱟᱠᱚ ᱞᱟᱹᱭ ᱨᱩᱣᱟᱹᱲ ᱴᱷᱤᱠᱮᱜᱼᱟ ᱚᱱᱟ ᱨᱮᱭᱟᱜ ᱠᱟᱛᱷᱟ ᱵᱟᱨᱛᱟ᱾ ᱟᱫᱚ ᱚᱱᱟ ᱠᱷᱟᱹᱛᱤᱨ ᱜᱮ ᱱᱟᱦᱟᱜ ᱛᱮᱦᱮᱧ ᱵᱟᱵᱟᱭ ᱥᱮᱱ ᱟᱠᱟᱱᱟ᱾ ᱟᱨ ᱡᱟᱦᱟᱱᱟᱜ ᱜᱮ ᱴᱷᱟᱹᱣᱠᱟᱹ ᱦᱩᱭᱩᱜᱼᱟ᱾ ᱟᱨ ᱱᱚᱜᱼᱚᱭ ᱥᱤᱨᱯᱟᱹ ᱥᱳᱲᱮ ᱡᱚᱢ ᱠᱚ ᱥᱮᱴᱮᱨᱚᱜ ᱠᱟᱱᱟ, ᱚᱱᱟ ᱥᱯᱳᱨᱴ ᱠᱚ ᱛᱟᱵᱚᱱ᱾ ᱟᱨ ᱩᱱ ᱡᱚᱦᱚᱜ ᱦᱚᱸ ᱱᱚᱝᱠᱟ ᱜᱮ ᱥᱟᱫᱟ ᱜᱮ ᱛᱟᱦᱮᱸ ᱠᱷᱟᱱ ᱢᱟ ᱠᱩᱲᱤ ᱦᱚᱯᱚᱱ ᱢᱟ ᱪᱮᱦᱨᱟ ᱵᱟᱠᱚ ᱧᱮᱞᱚᱜᱼᱟ ᱛᱟᱵᱚᱱ᱾ ᱚᱱᱟ ᱥᱤᱸᱫᱩᱨ ᱠᱚ ᱞᱟᱜᱟᱣ ᱵᱟᱲᱟ ᱠᱟᱛᱮ ᱠᱚᱜᱮ ᱵᱟᱹᱦᱩ ᱠᱩᱲᱤ ᱢᱟ ᱪᱮᱦᱨᱟ ᱠᱚ ᱧᱮᱞᱚᱜᱼᱟ᱾ ᱚᱱᱟ ᱤᱫᱤ ᱛᱮᱜᱮ ᱱᱟᱦᱟᱜ ᱟᱫᱚ ᱛᱮᱦᱮᱧ ᱨᱚᱯᱚᱲ ᱠᱤᱱ ᱪᱟᱞᱟᱣ ᱠᱟᱱᱟ, ᱪᱮᱫ ᱱᱟᱦᱟᱜ ᱴᱷᱟᱹᱣᱠᱟᱹᱜ ᱠᱟᱱᱟ᱾ ᱥᱮᱱ ᱧᱚᱜ ᱯᱟᱲᱟᱜᱼᱟ? ᱦᱳᱭ, ᱥᱮᱱ ᱧᱚᱜ ᱯᱟᱲᱟᱜᱼᱟ ᱱᱚᱰᱮ᱾ ᱱᱚᱣᱟ ᱫᱚ ᱛᱟᱵᱚᱱ ᱞᱟᱹᱭ ᱧᱚᱜ ᱟᱯᱮ ᱠᱟᱹᱱᱟᱹᱧ, ᱯᱞᱮ ᱵᱚᱴᱚᱱ ᱢᱮᱱᱟᱜᱼᱟ, ᱤᱭᱩᱴᱩᱵᱽ ᱯᱞᱮ ᱵᱚᱴᱚᱱ᱾ ᱛᱚ ᱱᱚᱣᱟ ᱫᱚ ᱱᱟᱦᱟᱜ ᱛᱟᱵᱚᱱ ᱜᱟᱯᱟᱧ ᱧᱮᱞ ᱦᱚᱪᱚ ᱯᱮᱭᱟ ᱵᱷᱤᱛᱟᱹᱨ ᱨᱮ ᱪᱮᱫ ᱞᱮᱠᱟᱱᱟᱜ ᱢᱮᱱᱟᱜᱼᱟ, ᱟᱱᱵᱚᱠᱥᱤᱝ ᱵᱷᱤᱰᱤᱭᱳ ᱱᱟᱦᱟᱜ ᱵᱚᱱ ᱵᱮᱱᱟᱣᱟ᱾ ᱟᱨ ᱱᱤᱛᱚᱜ ᱢᱟ ᱵᱚᱞ ᱮᱱᱮᱡ ᱥᱮᱱᱚᱜ ᱯᱩᱨᱟᱹᱧ ᱞᱚᱜᱚᱱᱚᱜ ᱠᱟᱱᱟ, ᱛᱚ ᱚᱱᱟ ᱠᱷᱟᱹᱛᱤᱨ ᱱᱤᱛᱚᱜ ᱫᱚ ᱦᱚᱨᱚᱵᱚᱨᱚ ᱵᱟᱹᱧ ᱫᱮᱠᱷᱟᱣ ᱜᱚᱫ ᱟᱯᱮᱭᱟ᱾ ᱟᱨ ᱨᱟᱹᱥᱠᱟᱹ ᱵᱩᱡᱷᱟᱹᱣ ᱮᱱᱟ ᱛᱟᱵᱚᱱ, ᱡᱟᱦᱳ ᱥᱮᱴᱮᱨ ᱮᱱᱟ ᱛᱮᱦᱮᱧ ᱥᱮᱛᱟᱜ ᱯᱟᱭᱟᱨ ᱨᱮ᱾ ᱱᱮ ᱛᱟᱞᱟᱝ ᱱᱚᱣᱟ ᱵᱟᱭ ᱠᱟᱜ ᱢᱮ, ᱟᱞᱚᱢ ᱚᱪᱚᱜᱟ, ᱦᱩᱯᱩᱡ ᱦᱚᱸ ᱟᱞᱚᱢ ᱧᱮᱞᱟ, ᱦᱮᱸ ᱪᱮ? ᱟᱨ ᱵᱟᱠᱷᱟᱱ ᱨᱟᱲᱟ ᱠᱟᱜ ᱠᱷᱟᱱ ᱫᱚ ᱱᱟᱦᱟᱜ ᱚᱸᱰᱮ ᱴᱷᱤᱠᱟᱹᱜᱼᱟ ᱪᱮ ᱨᱟᱲᱟ ᱠᱮᱜᱼᱟ ᱠᱚ ᱢᱮᱱᱛᱮ᱾ ᱜᱟᱯᱟ ᱱᱟᱦᱟᱜ ᱡᱚᱛᱚ ᱦᱚᱲ ᱛᱮᱵᱚ ᱨᱟᱲᱟᱭᱟ ᱱᱟᱦᱟᱜ᱾ ᱴᱷᱤᱠᱟᱹ ᱠᱮᱫ ᱫᱚᱧ ᱵᱤᱱᱟᱹ ᱧᱮᱞ ᱛᱮ᱾ ᱪᱚᱞᱚ ᱛᱚᱵᱮ, ᱤᱧ ᱫᱚ ᱥᱮᱱ ᱱᱟᱹᱧ ᱛᱟᱵᱚᱱ ᱨᱟᱭᱨᱚᱝᱯᱩᱨ ᱵᱟᱡᱟᱨ᱾ ᱚ, ᱵᱩᱰᱤ ᱟᱭᱳ ᱵᱟᱹᱧ ᱞᱟᱹᱭ ᱠᱟᱱᱟ, ᱢᱟ ᱥᱮᱱᱚᱜ ᱠᱟᱹᱱᱟᱹᱧ᱾ ᱢᱟ ᱛᱤ ᱫᱚ ᱛᱤᱧᱮᱢ ᱫᱚᱦᱚ ᱜᱚᱫ ᱟᱠᱟᱫᱼᱟ᱾ ᱥᱮᱱᱚᱜ ᱠᱟᱹᱱᱟᱹᱧ ᱵᱚᱞ ᱮᱱᱮᱡ, ᱦᱳᱭ᱾ ᱦᱳᱭ᱾